ᱚᱠᱚᱭᱟᱜ ᱡᱳᱜᱽᱜᱚᱛᱟ ᱛᱤᱱᱟᱹᱜ ᱠᱚᱢ, ᱩᱱᱤ ᱩᱱᱟᱹᱜ ᱜᱟᱱ ᱜᱮ ᱦᱚᱲᱮ ᱜᱷᱮᱢᱟᱱᱰᱮ ᱩᱫᱩᱜ ᱟᱠᱚᱣᱟ᱾ ᱡᱤᱭᱚᱱ ᱨᱮ ᱠᱚᱭᱮᱠ ᱠᱚᱴᱤ ᱥᱟᱹᱨᱤ ᱠᱟᱛᱷᱟ᱾ ᱟᱭᱳ ᱠᱷᱚᱱ ᱵᱟᱹᱲᱛᱤ ᱚᱠᱚᱭ ᱦᱚᱸ ᱵᱟᱝ ᱠᱚ ᱫᱩᱞᱟᱹᱲ ᱢᱮᱭᱟ᱾ ᱨᱮᱸᱜᱮᱡ ᱦᱚᱲ ᱨᱮᱱ ᱜᱟᱛᱮ ᱵᱟᱝ ᱠᱚ ᱦᱩᱭᱩᱜᱼᱟ᱾ ᱥᱚᱱᱢᱟᱱ ᱫᱚ ᱩᱱᱠᱩ ᱜᱮᱠᱚ ᱧᱟᱢᱟ, ᱚᱠᱚᱭᱟᱜ ᱴᱟᱠᱟ ᱯᱟᱭᱥᱟ ᱢᱮᱱᱟᱜ ᱛᱟᱠᱚᱣᱟ᱾ ᱟᱨ ᱱᱮᱛᱟᱨ ᱠᱩᱲᱤ ᱠᱚᱲᱟ ᱢᱚᱱᱮ ᱧᱮᱞ ᱠᱟᱛᱮ ᱫᱚ ᱵᱟᱝ, ᱪᱮᱦᱨᱟ ᱧᱮᱞ ᱛᱮᱠᱚ ᱫᱩᱞᱟᱹᱲᱚᱜᱼᱟ᱾ ᱚᱠᱚᱭ ᱦᱚᱲ ᱟᱯᱱᱟᱨᱮᱢ ᱢᱚᱱᱮ ᱠᱚᱣᱟ, ᱩᱱᱠᱩ ᱜᱮ ᱰᱷᱮᱨ ᱠᱚᱥᱴᱚ ᱠᱚ ᱮᱢᱟᱢᱟ᱾ ᱨᱟᱸᱜᱟᱣ ᱨᱮᱦᱚᱸᱢ ᱛᱷᱚᱲᱟ ᱜᱟᱱ ᱜᱩᱱᱟᱹᱱ ᱪᱤᱱᱛᱟᱹ ᱠᱟᱛᱮ ᱮᱢ ᱨᱚᱲᱟ, ᱪᱮᱫᱟᱜ ᱥᱮ ᱨᱟᱸᱜᱟᱣ ᱪᱟᱵᱟ ᱞᱮᱱᱠᱷᱟᱱ ᱟᱢ ᱦᱚᱭᱛᱳ ᱤᱠᱟᱹᱢ ᱠᱷᱚᱡᱽ ᱫᱟᱲᱮᱭᱟᱜᱼᱟ᱾ ᱟᱨ ᱚᱠᱚᱭ ᱨᱟᱸᱜᱟᱣ ᱡᱷᱩᱠ ᱛᱮᱢ ᱨᱚᱲ ᱟᱠᱟᱫᱮᱭᱟ, ᱩᱱᱤ ᱟᱹᱰᱤᱜᱟᱱ ᱟᱜᱷᱟᱛᱮ ᱧᱟᱢᱟ ᱢᱚᱱᱮᱨᱮ᱾ ᱜᱚᱴᱟ ᱫᱷᱟᱹᱨᱛᱤ ᱢᱟᱨᱥᱟᱞᱚᱜ ᱞᱟᱹᱜᱤᱫ ᱡᱮᱢᱚᱱ ᱢᱤᱫᱴᱟᱝ ᱪᱟᱸᱫᱚ ᱫᱚᱨᱠᱟᱨ, ᱚᱱᱠᱟᱜᱮ ᱢᱤᱫᱴᱟᱝ ᱡᱤᱭᱚᱱ ᱥᱟᱡᱟᱣ ᱞᱟᱹᱜᱤᱫ ᱢᱚᱱᱮᱨ ᱢᱚᱛᱚ ᱢᱤᱫᱴᱟᱝ ᱦᱚᱲ ᱫᱚᱨᱠᱟᱨ᱾ ᱠᱟᱹᱢᱤ ᱛᱮᱜᱮ ᱟᱢᱟᱜ ᱯᱚᱨᱤᱪᱚᱭ, ᱫᱟᱢᱤ ᱠᱤᱪᱨᱤᱡ ᱠᱷᱟᱹᱰᱩᱣᱟᱹᱜ ᱛᱮᱫᱚ ᱵᱟᱝ᱾ ᱟᱢ ᱛᱮᱦᱮᱧ ᱚᱠᱚᱭᱮᱢ ᱟᱹᱲᱤᱥᱟᱭ ᱠᱟᱱᱟ, ᱩᱱᱤ ᱱᱚᱣᱟ ᱫᱷᱟᱹᱨᱛᱤ ᱨᱮ ᱚᱠᱚᱭ ᱵᱟᱝ ᱚᱠᱚᱭ ᱪᱚᱠᱚ ᱫᱩᱞᱟᱹᱲᱤᱫᱮ ᱠᱟᱱ ᱜᱮᱭᱟ᱾ ᱫᱷᱟᱹᱨᱛᱤ ᱫᱚ ᱡᱚᱛᱚ ᱦᱚᱲᱟᱜ ᱠᱟᱱᱟ, ᱟᱢ ᱢᱚᱛᱚᱣᱟᱜ ᱫᱚ ᱵᱟᱝ᱾ ᱯᱟᱭᱥᱟ ᱟᱨ ᱫᱩᱞᱟᱹᱲ ᱵᱟᱱᱟᱨ ᱜᱮ ᱟᱹᱰᱤ ᱫᱟᱢᱤ ᱜᱮᱭᱟ, ᱢᱮᱱᱠᱷᱟᱱ ᱱᱚᱣᱟ ᱠᱤᱱ ᱢᱩᱫᱽᱨᱮ ᱛᱚᱯᱷᱟᱛ ᱢᱮᱱᱟᱜᱼᱟ᱾ ᱯᱟᱭᱥᱟ ᱛᱮ ᱢᱚᱡᱽ ᱦᱚᱲᱮ ᱵᱟᱹᱲᱤᱡᱚᱜᱼᱟ ᱟᱨ ᱫᱩᱞᱟᱹᱲ ᱛᱮ ᱵᱟᱹᱲᱤᱡ ᱦᱚᱲᱮ ᱢᱚᱡᱚᱜᱼᱟ᱾ ᱫᱷᱟᱹᱨᱛᱤ ᱨᱮ ᱡᱚᱛᱚ ᱠᱷᱚᱱ ᱞᱟᱹᱴᱩ ᱢᱚᱱᱳᱵᱤᱜᱽᱜᱟᱱᱤ ᱦᱩᱭᱩᱜ ᱠᱟᱱᱟ ᱟᱭᱳ᱾ ᱟᱢᱟᱜ ᱢᱚᱱᱮ ᱨᱮᱱᱟᱜ ᱠᱟᱛᱷᱟ ᱵᱟᱝ ᱞᱟᱹᱭ ᱠᱟᱛᱮ ᱦᱚᱸᱭ ᱵᱩᱡᱷᱟᱹᱣᱟ᱾ ᱫᱷᱟᱹᱨᱛᱤ ᱨᱮ ᱮᱢᱚᱱ ᱢᱤᱫᱴᱟᱝ ᱦᱚᱲ ᱦᱚᱸ ᱵᱟᱹᱱᱩᱜ ᱠᱚᱣᱟ ᱡᱮ ᱢᱚᱱᱮ ᱨᱮ ᱠᱚᱥᱴᱚ ᱵᱟᱹᱱᱩᱜ ᱛᱟᱠᱚᱣᱟ᱾ ᱚᱠᱚᱭ ᱫᱩᱠ ᱠᱚ ᱯᱨᱚᱠᱟᱥᱟ ᱟᱨ ᱚᱠᱚᱭ ᱫᱚ ᱞᱟᱸᱫᱟ ᱛᱟᱞᱟ ᱨᱮᱠᱚ ᱩᱠᱩ ᱫᱚᱦᱚ ᱠᱟᱜᱼᱟ᱾ ᱵᱚᱱᱫᱷᱩᱛᱛᱚ ᱨᱮᱱᱟᱜ ᱡᱚᱛᱚ ᱠᱷᱚᱱ ᱞᱟᱹᱴᱩ ᱩᱯᱚᱦᱟᱨ ᱫᱚ ᱦᱩᱭᱩᱜ ᱠᱟᱱᱟ ᱦᱚᱲ ᱵᱩᱡᱷᱟᱹᱣ ᱟᱨ ᱦᱚᱲ ᱵᱩᱡᱷᱟᱹᱣ ᱟᱠᱚ᱾ ᱡᱤᱭᱚᱱ ᱠᱷᱚᱱ ᱵᱟᱹᱲᱤᱡ ᱦᱚᱲᱮ ᱪᱟᱞᱟᱣ ᱞᱮᱱᱠᱷᱟᱱ ᱟᱞᱚᱢ ᱨᱟᱜᱟ᱾ ᱢᱚᱱᱮ ᱠᱮᱴᱮᱡ ᱠᱟᱛᱮ ᱢᱚᱡᱽ ᱦᱚᱲ ᱞᱟᱹᱜᱤᱫ ᱛᱟᱺᱜᱤ ᱛᱟᱦᱮᱱ ᱢᱮ, ᱢᱤᱫ ᱫᱤᱱᱮᱢ ᱧᱟᱢᱮ ᱜᱮᱭᱟ᱾ ᱛᱚ ᱯᱷᱨᱮᱱᱰ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱚᱠᱚᱭ ᱠᱚ ᱯᱷᱨᱮᱱᱰ ᱞᱟᱦᱟ ᱠᱷᱚᱡ ᱜᱮᱯᱮ ᱥᱟᱵᱥᱠᱨᱟᱭᱤᱵ ᱟᱠᱟᱫᱼᱟ, ᱩᱱᱠᱩ ᱞᱟᱹᱜᱤᱫ ᱤᱧ ᱥᱮᱫ ᱠᱷᱚᱡ ᱟᱹᱰᱤ ᱟᱹᱰᱤ ᱥᱟᱨᱦᱟᱣ᱾